ᱦᱮᱸ, ᱟᱨ ᱡᱩᱫᱤ ᱟᱵᱮᱱ ᱵᱮᱱ ᱢᱮᱱᱮᱫᱼᱟ ᱡᱮ ᱢᱟᱱᱟᱣ ᱠᱟᱛᱮ ᱜᱮ ᱥᱚᱱᱢᱟᱱ ᱮᱢ ᱦᱩᱭᱩᱜᱼᱟ, ᱡᱮ ᱩᱱᱤᱭᱟᱜ ᱫᱤᱯᱟᱵᱚᱞᱤ ᱢᱟᱱᱟᱣ ᱢᱮ, ᱫᱩᱨᱜᱟ ᱯᱩᱡᱟ ᱢᱟᱱᱟᱣ ᱢᱮ, ᱩᱱᱠᱩᱣᱟᱜ ᱢᱚᱱᱫᱤᱨ ᱨᱮ ᱪᱟᱞᱟᱜ ᱢᱮ, ᱵᱚᱸᱜᱟ ᱵᱩᱨᱩᱭ ᱢᱮ, ᱛᱚᱵᱮ ᱜᱮ ᱚᱱᱟ ᱜᱮ ᱥᱚᱱᱢᱟᱱ ᱞᱮᱠᱷᱟᱜᱼᱟ᱾ ᱛᱚᱵᱮ ᱟᱵᱮᱱ ᱫᱚ ᱢᱩᱥᱞᱤᱢ ᱠᱚᱫᱚ ᱵᱟᱵᱮᱱ ᱥᱚᱱᱢᱟᱱᱮᱫ ᱠᱚᱣᱟ, ᱢᱩᱥᱞᱤᱢ ᱠᱚᱣᱟᱜ ᱫᱷᱚᱨᱚᱢ ᱫᱚ ᱵᱟᱵᱮᱱ ᱥᱚᱱᱢᱟᱱ ᱮᱫᱟ, ᱤᱥᱞᱟᱢ ᱫᱷᱚᱨᱚᱢ ᱫᱚ, ᱤᱥᱞᱟᱢ, ᱚᱱᱟ ᱨᱮᱱᱟᱜ ᱢᱚᱛᱞᱚᱵ᱾ ᱪᱮᱫᱟᱜ ᱥᱮ ᱟᱵᱮᱱ ᱢᱟ ᱛᱤᱥ ᱦᱚᱸ ᱢᱩᱥᱞᱤᱢ ᱠᱚᱣᱟᱜ ᱢᱚᱥᱡᱤᱫ ᱨᱮᱢᱟ ᱵᱟᱵᱮᱱ ᱪᱟᱞᱟᱣ ᱟᱠᱟᱱ, ᱛᱤᱥ ᱦᱚᱸ ᱵᱟᱵᱮᱱ ᱯᱳᱥᱴ ᱟᱠᱟᱫᱟ ᱡᱮ ᱟᱹᱞᱤᱧ ᱢᱚᱥᱡᱤᱫ ᱨᱮᱞᱤᱧ ᱢᱟᱱᱟᱣᱮᱫᱼᱟ᱾ ᱛᱚ ᱚᱱᱟ ᱤᱭᱟᱹᱛᱮ ᱡᱩᱫᱤ ᱟᱵᱮᱱ ᱠᱷᱟᱹᱴᱤ ᱜᱮ ᱱᱚᱣᱟ ᱥᱟᱹᱨᱤ ᱜᱮᱵᱮᱱ ᱢᱮᱱᱫᱟ ᱡᱮ ᱟᱹᱞᱤᱧ ᱥᱟᱱᱟᱢ ᱫᱷᱚᱨᱚᱢ ᱞᱤᱧ ᱢᱟᱱᱟᱣ ᱛᱟᱦᱮᱱᱟ, ᱥᱟᱱᱟᱢ ᱫᱷᱚᱨᱚᱢ ᱥᱚᱱᱢᱟᱱ ᱞᱤᱧ ᱮᱢᱚᱜ ᱛᱟᱦᱮᱱᱟ, ᱟᱨ ᱥᱚᱱᱢᱟᱱ ᱮᱢᱚᱜ ᱞᱟᱹᱜᱤᱫ ᱩᱱᱠᱩᱣᱟᱜ ᱯᱚᱨᱚᱵᱽ ᱢᱟᱱᱟᱣ ᱛᱮᱜᱮ ᱦᱩᱭᱩᱜᱼᱟ, ᱛᱟᱦᱚᱞᱮ ᱟᱹᱵᱤᱱ ᱟᱞᱮ ᱞᱮ ᱧᱮᱞ ᱵᱮᱱᱟ ᱡᱮ ᱪᱮᱫ ᱞᱮᱠᱟ ᱟᱵᱮᱱ ᱵᱮᱱ ᱫᱟᱲᱮᱭᱟᱜ ᱠᱟᱱᱟ ᱥᱮ ᱵᱟᱝ᱾ ᱡᱮ ᱱᱤᱛᱚᱜ ᱦᱟᱸᱜ ᱟᱨᱦᱚᱸ ᱢᱩᱥᱞᱤᱢ ᱠᱚᱣᱟᱜ ᱯᱚᱨᱚᱵᱽ ᱥᱮᱴᱮᱨᱚᱜ ᱠᱟᱱᱟ, ᱡᱮ ᱚᱱᱟ ᱯᱚᱨᱚᱵᱽ ᱨᱮ ᱚᱸᱰᱮ ᱵᱮᱱ ᱥᱟᱹᱢᱤᱞᱚᱜ ᱠᱟᱱᱟ ᱥᱮ ᱵᱟᱝ, ᱚᱱᱟ ᱢᱚᱥᱡᱤᱫ ᱨᱮ ᱢᱟᱨᱥᱟᱞ ᱫᱟ ᱱᱟᱢᱟᱡᱽ ᱮ ᱯᱟᱲᱦᱟᱣᱮᱫᱼᱟ ᱥᱮ ᱵᱟᱝ᱾ ᱡᱩᱫᱤ ᱢᱚᱥᱡᱤᱫ ᱨᱮ ᱢᱟᱨᱥᱟᱞ ᱫᱟ ᱱᱟᱢᱟᱡᱽ ᱵᱟᱭ ᱯᱟᱲᱦᱟᱣ ᱞᱮᱜᱼᱟ, ᱱᱟᱢᱟᱡᱽ ᱯᱟᱲᱦᱟᱣ ᱛᱩᱞᱩᱡ ᱵᱟᱭ ᱯᱷᱳᱴᱳ ᱞᱮᱱᱟ ᱟᱨ ᱵᱟᱭ ᱯᱳᱥᱴ ᱞᱮᱫᱟ, ᱛᱚᱵᱮ ᱱᱤᱭᱟᱹ ᱫᱚ ᱱᱤᱦᱟᱹᱛ ᱜᱮ ᱵᱩᱡᱷᱟᱹᱣ ᱛᱟᱵᱚᱱ ᱯᱮ ᱵᱚᱭᱦᱟ ᱠᱚ, ᱡᱮ ᱱᱩᱠᱤᱱ ᱫᱚ ᱚᱱᱟ ᱠᱤᱱ ᱰᱷᱚᱝ ᱮᱜᱼᱟ ᱡᱮ ᱟᱹᱞᱤᱧ ᱫᱚ ᱡᱮ ᱫᱷᱚᱨᱚᱢ ᱞᱤᱧ ᱥᱚᱱᱢᱟᱱ ᱛᱟᱦᱮᱱᱟ, ᱥᱟᱱᱟᱢ ᱫᱷᱚᱨᱚᱢ ᱞᱤᱧ ᱥᱚᱱᱢᱟᱱ ᱛᱟᱦᱮᱱᱟ᱾ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱦᱚᱞᱟ ᱢᱟᱦᱫᱮᱨ ᱡᱟᱦᱟᱸ ᱵᱷᱤᱰᱤᱭᱳ ᱵᱚᱱ ᱵᱮᱱᱟᱣ ᱠᱮᱜᱼᱟ, ᱚᱱᱟᱨᱮ ᱟᱵᱚ ᱵᱚᱱ ᱞᱟᱹᱭ ᱞᱮᱜᱼᱟ, ᱤᱧ ᱞᱟᱹᱭ ᱞᱮᱜᱼᱟ ᱛᱟᱵᱚᱱᱟ ᱡᱮ ᱱᱚᱣᱟ ᱥᱤᱵᱨᱟᱛᱨᱤ ᱫᱚ, ᱥᱤᱵ ᱯᱩᱡᱟᱹ ᱫᱚ ᱟᱵᱚᱣᱟᱜ ᱫᱚ ᱵᱟᱝ ᱠᱟᱱᱟ, ᱟᱨ ᱚᱱᱟ ᱞᱟᱹᱜᱤᱫ ᱛᱮ ᱟᱵᱚ ᱫᱚ ᱵᱟᱝ ᱢᱟᱱᱟᱣ ᱞᱟᱹᱠᱛᱤ ᱠᱟᱱᱟ᱾ ᱛᱚ ᱟᱹᱰᱤᱜᱟᱱ ᱟᱵᱚᱨᱮᱱ ᱥᱟᱱᱛᱟᱞ ᱥᱚᱢᱟᱡᱽ ᱨᱮᱱ ᱦᱚᱲ ᱜᱮ ᱟᱹᱰᱤᱜᱟᱱ ᱠᱚ ᱢᱟᱱᱟᱣ ᱠᱮᱫ ᱛᱟᱵᱚᱱᱟ᱾ ᱟᱨ ᱚᱱᱟᱨᱮ ᱧᱮᱞᱮᱱᱟ ᱡᱮ ᱟᱵᱚᱨᱮᱱ ᱡᱟᱦᱟᱸᱭ ᱱᱟᱢᱰᱟᱠ ᱦᱚᱲ ᱠᱟᱱᱟ ᱠᱚ, ᱡᱟᱦᱟᱸᱭ ᱡᱮᱢᱚᱱ ᱦᱤᱨᱳ ᱦᱤᱨᱳᱭᱤᱱ ᱠᱚ ᱠᱟᱱᱟ ᱠᱚ, ᱡᱟᱦᱟᱸᱭ ᱵᱷᱤᱰᱤᱭᱳ ᱛᱟᱞᱟᱛᱮ, ᱮᱞᱵᱟᱢ ᱛᱟᱞᱟᱛᱮ, ᱯᱷᱤᱞᱢ ᱛᱟᱞᱟᱛᱮ ᱡᱟᱦᱟᱸ ᱟᱵᱚ ᱵᱚᱱ ᱵᱟᱰᱟᱭ ᱟᱠᱟᱫ ᱠᱚᱣᱟ, ᱛᱚ ᱩᱱᱠᱩ ᱠᱚᱦᱚᱸ ᱠᱚ ᱢᱟᱱᱟᱣ ᱠᱮᱜᱼᱟ᱾ ᱟᱨ ᱚᱱᱟ ᱛᱟᱞᱟᱨᱮ ᱥᱟᱱᱟᱢ ᱠᱷᱚᱱ ᱡᱟᱹᱥᱛᱤ ᱫᱚᱠᱤᱱ ᱪᱟᱨᱪᱟᱭᱮᱱᱟ ᱥᱮ ᱥᱟᱱᱟᱢ ᱠᱷᱚᱱ ᱡᱟᱹᱥᱛᱤ ᱦᱚᱲ ᱠᱚ ᱵᱟᱰᱟᱭ ᱠᱮᱫ ᱠᱤᱱᱟ ᱡᱟᱦᱟᱸᱭ ᱠᱤᱱ ᱢᱟᱱᱟᱣ ᱠᱮᱜᱼᱟ᱾ ᱪᱮᱫᱟᱜ ᱥᱮ ᱩᱱᱠᱤᱱ ᱫᱚ ᱟᱹᱠᱤᱱᱟᱜ ᱡᱟᱦᱟᱸ ᱤᱭᱩᱴᱤᱭᱩᱵᱽ ᱪᱮᱱᱮᱞ ᱠᱟᱱᱟ, ᱚᱱᱟ ᱨᱮᱱᱟᱜ ᱡᱟᱦᱟᱸ ᱠᱚᱢᱤᱭᱩᱱᱤᱴᱤ ᱯᱳᱥᱴ ᱨᱮᱦᱚᱸ ᱟᱹᱠᱤᱱᱟᱜ ᱯᱷᱳᱴᱳ ᱠᱤᱱ ᱯᱳᱥᱴ ᱟᱠᱟᱫ ᱛᱟᱦᱮᱱᱟ ᱟᱨ ᱠᱤᱱ ᱞᱟᱹᱭ ᱟᱠᱟᱫ ᱛᱟᱦᱮᱱᱟ ᱡᱮ ᱟᱹᱞᱤᱧ ᱞᱤᱧ ᱢᱟᱱᱟᱣ ᱠᱮᱜᱼᱟ᱾ ᱟᱨ ᱚᱱᱟ ᱥᱟᱶᱛᱮ ᱩᱱᱠᱤᱱ ᱡᱟᱦᱟᱸ ᱟᱵᱚᱣᱟᱜ ᱴᱨᱮᱰᱤᱥᱚᱱᱟᱞ ᱡᱟᱦᱟᱸ ᱠᱟᱱᱟ ᱥᱟᱹᱲᱤ ᱟᱨ ᱫᱷᱩᱛᱤ, ᱚᱱᱟ ᱦᱚᱨᱚᱜ ᱠᱟᱛᱮ ᱦᱚᱸ ᱩᱱᱠᱤᱱ ᱠᱤᱱ ᱯᱳᱥᱴ ᱞᱮᱜᱼᱟ ᱠᱤᱱ᱾ ᱛᱚ ᱚᱱᱟᱨᱮ ᱟᱹᱰᱤᱜᱟᱱ ᱦᱚᱲ ᱠᱚ ᱢᱮᱱ ᱟᱠᱟᱫ ᱠᱤᱱᱟ ᱡᱮ ᱱᱚᱝᱠᱟ ᱫᱚ ᱵᱟᱝ ᱞᱟᱹᱠᱛᱤ ᱠᱟᱱ ᱛᱟᱵᱮᱱᱟ, ᱟᱵᱮᱱ ᱫᱚ ᱦᱤᱨᱳ ᱦᱤᱨᱳᱭᱤᱱ ᱠᱟᱱᱟ ᱵᱮᱱ, ᱟᱵᱮᱱ ᱫᱚ ᱟᱭᱠᱚᱱ ᱠᱟᱱᱟ ᱵᱮᱱ, ᱟᱹᱰᱤ ᱟᱭᱢᱟ ᱦᱚᱲ ᱟᱵᱮᱱ ᱠᱚ ᱯᱷᱚᱞᱳᱭᱮᱫ ᱵᱮᱱᱟ᱾ ᱛᱚ ᱟᱵᱮᱱ ᱜᱮ ᱡᱩᱫᱤ ᱱᱚᱝᱠᱟ ᱥᱤᱵᱨᱟᱛᱨᱤ ᱵᱮᱱ ᱢᱟᱱᱟᱣᱟ, ᱛᱚ ᱮᱴᱟᱜ ᱦᱚᱲ ᱦᱚᱸ ᱛᱚ ᱢᱟᱱᱟᱣ ᱥᱟᱱᱟ ᱠᱚᱣᱟ, ᱡᱮ ᱢᱮᱱᱟ ᱠᱚ ᱩᱱᱠᱤᱱ ᱠᱤᱱ ᱢᱟᱱᱟᱣᱮᱫᱼᱟ, ᱛᱚᱵᱮ ᱱᱚᱣᱟ ᱫᱚ ᱢᱟᱱᱟᱣ ᱞᱟᱹᱠᱛᱤ ᱠᱟᱱ ᱜᱮᱭᱟ᱾ ᱛᱚ ᱚᱱᱠᱟ ᱠᱟᱛᱮ ᱟᱵᱚ ᱥᱚᱢᱟᱡᱽ ᱨᱮᱱ ᱦᱚᱲ ᱥᱤᱵᱨᱟᱛᱨᱤ ᱠᱚ ᱢᱟᱱᱟᱣᱟ, ᱟᱨ ᱢᱟᱱᱟᱣ ᱞᱮᱠᱷᱟᱱ ᱠᱚ ᱵᱟᱹᱲᱤᱡ ᱦᱩᱭᱩᱜᱼᱟ᱾ ᱟᱨ ᱪᱮᱫ ᱵᱟᱹᱲᱤᱡ ᱦᱩᱭᱩᱜᱼᱟ, ᱚᱱᱟ ᱢᱟᱧ ᱞᱟᱹᱭ ᱞᱮᱫ ᱛᱟᱵᱚᱱ ᱜᱮ, ᱡᱮ ᱡᱮᱢᱚᱱ ᱱᱤᱛᱚᱜ ᱥᱚᱨᱠᱟᱨ ᱴᱷᱮᱱ ᱟᱵᱚ ᱵᱚᱱ ᱠᱚᱭ ᱮᱫᱟ ᱥᱟᱨᱱᱟ ᱫᱷᱚᱨᱚᱢ ᱠᱳᱰ᱾ ᱟᱨ ᱡᱩᱫᱤ ᱱᱚᱝᱠᱟ ᱜᱮ ᱧᱮᱞ ᱵᱚᱱᱟ ᱟᱵᱚᱨᱮᱱ ᱥᱮᱞᱤᱵᱨᱤᱴᱤ ᱠᱚ ᱥᱮ ᱟᱨᱦᱚᱸ ᱮᱴᱟᱜ ᱦᱚᱲ ᱠᱚ ᱧᱮᱞ ᱠᱚᱣᱟᱭ ᱡᱮ ᱱᱚᱜᱼᱚᱭ ᱠᱚ ᱢᱟᱱᱟᱣᱮᱫ ᱜᱮᱭᱟ, ᱛᱚ ᱩᱱᱤ ᱥᱟᱨᱱᱟ ᱫᱷᱚᱨᱚᱢ ᱠᱳᱰ ᱵᱟᱝ ᱮᱢᱮ ᱢᱮᱱᱟ᱾ ᱪᱮᱫᱟᱜ ᱥᱮ ᱢᱮᱱᱟᱭ ᱡᱮ ᱟᱯᱮ ᱫᱚ ᱦᱤᱱᱫᱩ ᱫᱷᱚᱨᱚᱢ ᱜᱮᱯᱮ ᱢᱟᱱᱟᱣ ᱮᱫᱟ ᱟᱨ ᱮᱴᱟᱜ ᱫᱚᱦᱲᱟ ᱛᱮᱫᱚ, ᱮᱴᱟᱜ ᱛᱮᱫᱚ ᱟᱯᱮ ᱫᱚ ᱡᱩᱲᱩ ᱫᱚ ᱪᱮᱫ ᱯᱮ ᱠᱚᱠᱚᱭ ᱠᱟᱱᱟ? ᱛᱚ ᱱᱚᱜᱼᱚ ᱱᱤᱭᱟᱹ ᱠᱟᱛᱷᱟ᱾ ᱛᱚ ᱚᱱᱟ ᱡᱟᱦᱟᱸ ᱯᱷᱳᱴᱳ ᱠᱤᱱ ᱚᱞ ᱞᱮᱜᱼᱟ, ᱛᱚ ᱚᱱᱟᱨᱮ ᱟᱭᱢᱟ ᱦᱚᱲ ᱠᱚ ᱠᱚᱢᱮᱱᱴ ᱠᱮᱫ ᱛᱮ ᱩᱱᱠᱤᱱ ᱟᱨᱦᱚᱸ ᱢᱤᱫᱴᱮᱱ ᱠᱤᱱ ᱯᱳᱥᱴ ᱠᱮᱜᱼᱟ᱾ ᱚᱱᱟ ᱨᱮᱫᱚ ᱠᱷᱟᱹᱞᱤ ᱠᱤᱱ ᱚᱞ ᱟᱠᱟᱜᱼᱟ, ᱚᱞ ᱠᱟᱛᱮ ᱠᱤᱱ ᱞᱟᱹᱭ ᱟᱠᱟᱜᱼᱟ ᱡᱮ ᱟᱹᱞᱤᱧ ᱫᱚ ᱵᱷᱟᱹᱜᱤ ᱜᱮᱞᱤᱧ ᱠᱟᱹᱢᱤᱭᱮᱜᱼᱟ, ᱟᱹᱞᱤᱧ ᱫᱚ ᱵᱷᱟᱹᱜᱤ ᱜᱮᱞᱤᱧ ᱠᱟᱹᱢᱤᱭᱮᱜᱼᱟ, ᱡᱮ ᱟᱹᱞᱤᱧ ᱫᱚ ᱱᱚᱝᱠᱟᱱ ᱦᱚᱲ ᱠᱟᱱᱟᱞᱤᱧ, ᱚᱱᱟ ᱤᱝᱞᱤᱥ ᱛᱮᱠᱤᱱ ᱚᱞ ᱟᱠᱟᱜᱼᱟ᱾ ᱡᱟᱦᱟᱸᱧ ᱵᱩᱡᱷᱟᱹᱣ ᱠᱮᱜᱼᱟ ᱚᱱᱟ ᱟᱫᱷᱟᱨ ᱛᱮᱧ ᱞᱟᱹᱭᱮᱫ ᱛᱟᱵᱚᱱᱟ ᱡᱮ ᱩᱱᱠᱤᱱ ᱱᱚᱣᱟ ᱠᱤᱱ ᱢᱮᱱ ᱦᱚᱪᱚᱭᱮᱫ ᱡᱮ ᱟᱹᱞᱤᱧ ᱫᱚ ᱵᱷᱟᱹᱜᱤ ᱜᱮᱞᱤᱧ ᱠᱟᱹᱢᱤ ᱟᱠᱟᱜᱼᱟ, ᱟᱹᱞᱤᱧ ᱫᱚ ᱥᱟᱱᱟᱢ ᱵᱚᱸᱜᱟ ᱵᱩᱨᱩ ᱜᱮ, ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱥᱟᱱᱟᱢ ᱜᱮᱞᱤᱧ ᱨᱮᱥᱯᱮᱠᱴ ᱠᱚ ᱛᱟᱦᱮᱱᱟ᱾ ᱥᱟᱱᱟᱢ ᱡᱟᱹᱛᱤ ᱜᱮ ᱟᱹᱞᱤᱧ ᱞᱤᱧ ᱨᱮᱥᱯᱮᱠᱴ ᱠᱚ ᱛᱟᱦᱮᱱᱟ, ᱤᱡᱽᱡᱚᱛ ᱠᱚ ᱛᱟᱦᱮᱱᱟᱞᱤᱧ᱾ ᱚᱠᱚᱭᱴᱟᱜ ᱫᱷᱚᱨᱚᱢ ᱜᱮ ᱵᱟᱭ ᱞᱤᱪᱟᱹᱲᱟ, ᱢᱟᱱᱮ ᱥᱟᱱᱟᱢ ᱦᱚᱲ ᱤᱡᱽᱡᱚᱛ ᱮᱢ ᱞᱟᱹᱠᱛᱤ ᱠᱟᱱᱟ᱾ ᱛᱚ ᱱᱚᱜᱼᱚ ᱱᱤᱭᱟᱹ ᱠᱤᱱ ᱢᱮᱱᱮᱜᱼᱟ᱾ ᱟᱨ ᱩᱱᱠᱤᱱ ᱠᱤᱱ ᱢᱮᱱᱮᱜᱼᱟ ᱡᱮ ᱠᱟᱹᱡ ᱢᱟᱱᱮ ᱪᱮᱛᱟᱱ ᱦᱩᱫᱤᱥ ᱛᱟᱵᱚᱱ ᱯᱮ, ᱞᱟᱛᱟᱨ ᱫᱚ ᱟᱞᱚᱯᱮ ᱦᱩᱫᱤᱥ ᱛᱟᱵᱚᱱᱟ᱾ ᱡᱟᱦᱟᱸᱭ ᱜᱮ ᱱᱚᱝᱠᱟ ᱯᱮ ᱠᱚᱢᱮᱱᱴᱮᱜᱼᱟ, ᱩᱱᱠᱩ ᱫᱚ ᱟᱹᱰᱤ ᱞᱟᱛᱟᱨ ᱦᱩᱫᱤᱥ ᱵᱟᱞᱟ ᱦᱚᱲ ᱠᱟᱱᱟ ᱯᱮ᱾ ᱟᱨ ᱟᱵᱚ ᱥᱚᱢᱟᱡᱽ ᱨᱮᱱ ᱦᱚᱲ ᱫᱚ ᱡᱟᱹᱥᱛᱤ ᱠᱟᱭ ᱫᱚ ᱱᱚᱝᱠᱟ ᱢᱮᱱᱟᱜ ᱠᱚᱣᱟ ᱡᱮ ᱞᱟᱛᱟᱨ ᱞᱟᱛᱟᱨ ᱜᱮᱠᱚ ᱦᱩᱫᱤᱥᱟ, ᱩᱱᱟᱹᱜ ᱵᱤᱥᱛᱟᱨ ᱛᱮ ᱵᱟᱠᱚ ᱦᱩᱫᱤᱥ ᱛᱟᱦᱮᱱᱟ ᱪᱮᱫ ᱠᱟᱱᱟ ᱵᱟᱝ ᱠᱟᱱᱟ᱾ ᱛᱚ ᱤᱧ ᱱᱤᱛᱚᱜ ᱩᱱᱠᱤᱱ ᱢᱮᱱ ᱥᱟᱱᱟᱧᱟ, ᱩᱱᱠᱤᱱ ᱡᱚᱵᱟᱵ ᱮᱢ ᱥᱟᱱᱟᱧᱟ, ᱟᱨ ᱩᱱᱠᱤᱱ ᱥᱚᱞᱦᱟ ᱮᱢ ᱥᱟᱱᱟᱧᱟ᱾ ᱟᱨ ᱟᱯᱮ ᱠᱚᱴᱷᱮᱱ ᱱᱚᱣᱟᱧ ᱟᱨᱫᱟᱥᱚᱜᱼᱟ ᱡᱮ ᱱᱚᱣᱟ ᱵᱷᱤᱰᱤᱭᱳ ᱩᱱᱠᱤᱱ ᱫᱷᱟᱹᱵᱤᱡ ᱥᱮᱴᱮᱨ ᱯᱮ, ᱟᱨ ᱵᱟᱠᱷᱟᱱ ᱫᱚ ᱥᱚᱞᱦᱟ ᱮᱢ ᱠᱟᱛᱮ ᱦᱚᱸ ᱡᱟᱦᱟᱱ ᱯᱷᱟᱭᱫᱟ ᱫᱚ ᱵᱟᱝ ᱦᱩᱭᱩᱜᱼᱟ᱾ ᱪᱮᱫᱟᱜ ᱥᱮ ᱩᱱᱠᱤᱱ ᱫᱷᱟᱹᱵᱤᱡ ᱵᱟᱝ ᱥᱮᱴᱮᱨ ᱞᱮᱱᱠᱷᱟᱱ ᱩᱱᱠᱤᱱ ᱪᱤᱠᱟᱹ ᱠᱟᱛᱮ ᱠᱤᱱ ᱵᱩᱡᱷᱟᱹᱣ ᱛᱟᱵᱚᱱᱟ? ᱛᱚ ᱠᱟᱛᱷᱟ ᱫᱚ ᱱᱚᱣᱟ ᱠᱟᱱᱟ, ᱩᱱᱠᱤᱱ ᱡᱟᱦᱟᱸ ᱠᱤᱱ ᱢᱮᱱ ᱦᱚᱪᱚᱭᱮᱫ ᱛᱟᱵᱚᱱᱟ ᱡᱮ ᱟᱹᱞᱤᱧ ᱫᱚ ᱥᱟᱱᱟᱢ ᱫᱷᱚᱨᱚᱢ ᱞᱤᱧ ᱤᱡᱽᱡᱚᱛ ᱛᱟᱦᱮᱱᱟ, ᱚᱱᱟ ᱠᱷᱟᱹᱛᱤᱨ ᱛᱮ ᱟᱹᱞᱤᱧ ᱫᱚ ᱱᱚᱣᱟ ᱞᱤᱧ ᱢᱟᱱᱟᱣᱮᱫᱼᱟ᱾ ᱩᱱᱠᱤᱱ ᱠᱤᱱ ᱢᱮᱱᱮᱫ, ᱵᱩᱡᱷᱟᱹᱣᱮᱫ ᱜᱮᱭᱟ ᱡᱮ ᱱᱚᱣᱟ ᱫᱚ ᱦᱤᱱᱫᱩ ᱠᱚᱣᱟᱜ ᱠᱟᱱᱟ, ᱮᱱᱛᱮ ᱨᱮᱦᱚᱸ ᱚᱱᱟ ᱠᱤᱱ ᱢᱟᱱᱟᱣᱮᱫᱼᱟ᱾ ᱛᱚ ᱤᱧ ᱩᱱᱠᱤᱱ ᱴᱷᱮᱱ ᱢᱤᱫᱴᱮᱱ ᱠᱩᱠᱞᱤ ᱫᱚᱦᱚ ᱥᱟᱱᱟᱧ ᱠᱟᱱᱟ ᱡᱮ ᱟᱵᱮᱱ ᱡᱟᱦᱟᱸ ᱵᱮᱱ ᱢᱮᱱᱮᱫᱼᱟ ᱡᱮ ᱤᱡᱽᱡᱚᱛ ᱮᱫᱼᱟ ᱞᱤᱧ ᱚᱱᱟ ᱠᱷᱟᱹᱛᱤᱨ ᱛᱮ ᱚᱱᱟ ᱞᱤᱧ ᱢᱟᱱᱟᱣᱮᱫᱼᱟ, ᱛᱚ ᱤᱧᱟᱹᱜ ᱢᱮᱱ ᱦᱤᱥᱟᱹᱵ ᱫᱚ ᱡᱮ ᱤᱡᱽᱡᱚᱛ ᱫᱚᱢ ᱤᱡᱽᱡᱚᱛ ᱜᱮᱭᱟ, ᱢᱮᱱᱠᱷᱟᱱ ᱤᱡᱽᱡᱚᱛ ᱞᱟᱹᱜᱤᱫ ᱛᱮ ᱚᱱᱟ ᱢᱟᱱᱟᱣ ᱥᱮ ᱚᱱᱟ ᱯᱟᱞᱚᱱ ᱫᱚ ᱡᱟᱹᱨᱩᱨᱤ ᱫᱚ ᱵᱟᱹᱱᱩᱜᱼᱟ᱾ ᱪᱮᱫᱟᱜ ᱥᱮ ᱯᱟᱞᱮ ᱟᱹᱰᱤᱜᱟᱱ ᱫᱤᱠᱩ ᱠᱚᱦᱚᱸ ᱟᱵᱚ ᱠᱚ ᱢᱟᱱᱚᱛᱮᱫ ᱵᱚᱱ ᱜᱮᱭᱟ, ᱟᱵᱚ ᱠᱚ ᱤᱡᱽᱡᱚᱛᱮᱫ ᱵᱚᱱ ᱜᱮᱭᱟ᱾ ᱢᱮᱱᱠᱷᱟᱱ ᱟᱵᱚ ᱠᱚ ᱤᱡᱽᱡᱚᱛᱮᱫ ᱵᱚᱱ ᱜᱮᱭᱟ ᱟᱨ ᱠᱚ ᱥᱚᱱᱢᱟᱱᱮᱫ ᱵᱚᱱ ᱜᱮᱭᱟ ᱡᱮ ᱟᱯᱮᱭᱟᱜ ᱯᱚᱨᱚᱵᱽ ᱫᱚ ᱵᱟᱦᱟ ᱠᱟᱱᱟ, ᱥᱚᱦᱨᱟᱭ ᱠᱟᱱᱟ, ᱱᱚᱣᱟ ᱢᱮᱱᱛᱮ ᱯᱟᱞᱮ ᱠᱚ ᱥᱚᱱᱢᱟᱱᱮᱫ ᱵᱚᱱ ᱜᱮᱭᱟ᱾ ᱮᱱᱛᱮ ᱨᱮᱦᱚᱸ ᱩᱱᱠᱩ ᱛᱚ ᱟᱵᱚᱣᱟᱜ ᱯᱚᱨᱚᱵᱽ ᱫᱚ ᱵᱟᱠᱚ ᱢᱟᱱᱟᱣᱮᱫᱼᱟ᱾ ᱪᱮᱫᱟᱜ ᱵᱟᱠᱚ ᱢᱮᱱᱟ? ᱛᱚ ᱟᱵᱚ ᱦᱚᱸᱵᱚᱱ ᱢᱟᱱᱟᱣ, ᱤᱡᱽᱡᱚᱛ ᱠᱚᱣᱟ ᱵᱚᱱ, ᱥᱚᱱᱢᱟᱱ ᱠᱚᱣᱟ ᱵᱚᱱ, ᱡᱮ ᱚᱱᱟ ᱫᱚ ᱟᱯᱮᱭᱟᱜ ᱯᱚᱨᱚᱵᱽ ᱠᱟᱱᱟ, ᱟᱯᱮᱭᱟᱜ ᱫᱷᱚᱨᱚᱢ ᱠᱟᱱᱟ, ᱥᱚᱨᱮᱥ ᱜᱮᱭᱟ, ᱱᱚᱝᱠᱟ ᱩᱱᱠᱩᱢ ᱥᱟᱨᱦᱟᱣ ᱫᱟᱲᱮ ᱠᱚᱣᱟ, ᱢᱮᱱ ᱫᱟᱲᱮ ᱠᱚᱣᱟᱢ᱾ ᱢᱮᱱᱠᱷᱟᱱ ᱚᱱᱟ ᱥᱟᱨᱦᱟᱣ ᱞᱟᱹᱜᱤᱫ ᱥᱮ ᱚᱱᱟ ᱢᱟᱱᱚᱛ ᱞᱟᱹᱜᱤᱫ ᱥᱮ ᱥᱚᱱᱢᱟᱱ ᱮᱢ ᱞᱟᱹᱜᱤᱫ ᱟᱢ ᱜᱮ ᱚᱱᱟ ᱛᱟᱞᱟᱨᱮᱢ ᱵᱚᱞᱚᱜᱼᱟ, ᱵᱚᱞᱚ ᱠᱟᱛᱮ ᱚᱸᱰᱮ ᱚᱱᱟᱢ ᱢᱟᱱᱟᱣᱟ, ᱱᱚᱣᱟ ᱫᱚ ᱯᱟᱞᱮ ᱤᱧ ᱫᱚ ᱵᱷᱟᱹᱜᱤ ᱵᱟᱹᱧ ᱵᱩᱡᱷᱟᱹᱣ ᱮᱫᱟ᱾ ᱦᱮᱸ, ᱟᱨ ᱡᱩᱫᱤ ᱩᱱᱤ ᱢᱮᱱᱟ ᱡᱮ ᱦᱮᱸ, ᱩᱱᱠᱤᱱ ᱡᱩᱫᱤ ᱠᱤᱱ ᱢᱮᱱᱟ ᱡᱮ ᱟᱹᱞᱤᱧ ᱫᱚ ᱥᱟᱱᱟᱢ ᱦᱚᱲ ᱥᱟᱞᱟᱜ ᱡᱮ ᱵᱷᱟᱭᱪᱟᱨᱟ ᱞᱤᱧ ᱱᱤᱵᱷᱟᱣ ᱮᱫᱟ, ᱡᱮ ᱥᱟᱱᱟᱢ ᱦᱚᱲ ᱥᱟᱞᱟᱜ ᱜᱟᱛᱮ ᱜᱟᱯᱟᱛᱮ ᱠᱟᱛᱮ ᱞᱤᱧ ᱛᱟᱦᱮᱱᱟ, ᱥᱟᱱᱟᱢ ᱫᱷᱚᱨᱚᱢ ᱨᱮᱱ ᱦᱚᱲ ᱥᱟᱞᱟᱜ, ᱛᱚ ᱤᱧ ᱢᱮᱱᱟ ᱡᱮ ᱯᱟᱞᱮ ᱟᱵᱮᱱ ᱫᱚ ᱱᱚᱝᱠᱟ ᱫᱚ ᱛᱤᱥ ᱦᱚᱸ ᱵᱟᱝ ᱦᱩᱭ ᱠᱟᱱᱟ ᱡᱮ ᱢᱩᱥᱞᱤᱢ ᱠᱚᱣᱟᱜ ᱫᱷᱚᱨᱚᱢ ᱟᱵᱮᱱ ᱵᱮᱱ ᱯᱟᱞᱚᱱ ᱟᱠᱟᱫᱼᱟ ᱥᱮ ᱢᱩᱥᱞᱤᱢ ᱠᱚᱣᱟᱜ ᱡᱟᱦᱟᱸ ᱯᱚᱨᱚᱵᱽ ᱠᱟᱱᱟ ᱚᱱᱟ ᱵᱮᱱ ᱢᱟᱱᱟᱣ ᱟᱠᱟᱫᱼᱟ᱾ ᱛᱚ ᱤᱧ ᱢᱮᱱᱟ, ᱡᱩᱫᱤ ᱟᱵᱮᱱ ᱵᱷᱟᱭᱪᱟᱨᱟ ᱱᱤᱵᱷᱟᱣ ᱥᱟᱱᱟᱭᱮᱫ ᱵᱮᱱᱟ, ᱟᱵᱮᱱ ᱡᱩᱫᱤ ᱵᱮᱱ ᱢᱮᱱᱮᱫᱼᱟ ᱡᱮ ᱥᱟᱱᱟᱢ ᱦᱚᱲ ᱥᱟᱞᱟᱜ ᱟᱹᱞᱤᱧ ᱞᱤᱧ ᱜᱟᱛᱮᱜ ᱛᱟᱦᱮᱱᱟ, ᱡᱮ ᱥᱟᱱᱟᱢ ᱦᱚᱲᱟᱜ ᱫᱷᱚᱨᱚᱢ ᱞᱤᱧ ᱤᱡᱽᱡᱚᱛ ᱛᱟᱦᱮᱱᱟ, ᱛᱚ ᱟᱵᱮᱱ ᱪᱮᱫᱟᱜ ᱤᱫ ᱵᱟᱠᱨᱤᱫ ᱠᱚᱨᱮ ᱱᱚᱝᱠᱟ ᱵᱟᱵᱮᱱ ᱯᱳᱥᱴ ᱮᱫᱼᱟ ᱡᱮ ᱟᱹᱞᱤᱧ ᱫᱚ ᱤᱫ ᱢᱟᱱᱟᱣ ᱞᱤᱧ ᱦᱮᱡ ᱟᱠᱟᱱᱟ ᱱᱚᱰᱮ ᱢᱚᱥᱡᱤᱫ ᱛᱮ? ᱚᱱᱠᱟ ᱪᱮᱫᱟᱜ ᱵᱟᱵᱮᱱ ᱯᱳᱥᱴ ᱮᱫᱼᱟ? ᱛᱚ ᱱᱚᱣᱟᱛᱮ ᱮᱠᱫᱚᱢ ᱠᱷᱟᱹᱴᱤ ᱵᱟᱰᱟᱭᱚᱜ ᱠᱟᱱᱟ ᱡᱮ ᱟᱵᱮᱱ ᱫᱚ ᱦᱤᱱᱫᱩ ᱫᱷᱚᱨᱚᱢ ᱨᱮᱱᱟᱜ ᱯᱩᱡᱟᱹ ᱯᱟᱥᱟ ᱜᱮ ᱟᱵᱮᱱ ᱵᱮᱱ ᱠᱚᱨᱟᱣ ᱛᱟᱦᱮᱱᱟ, ᱵᱚᱸᱜᱟ ᱵᱩᱨᱩ ᱜᱮᱵᱮᱱ ᱠᱚᱨᱟᱣ ᱛᱟᱦᱮᱱᱟ᱾ ᱟᱨ ᱦᱤᱱᱫᱩ ᱫᱷᱚᱨᱚᱢ ᱨᱮᱱᱟᱜ ᱵᱚᱸᱜᱟ ᱵᱩᱨᱩ ᱵᱮᱱ ᱠᱚᱨᱟᱣ ᱛᱟᱦᱮᱱᱟ, ᱢᱟᱱᱮ ᱟᱵᱮᱱ ᱫᱚ ᱦᱤᱱᱫᱩ ᱵᱚᱭᱦᱟ ᱜᱮ ᱟᱵᱮᱱ ᱫᱚ ᱜᱟᱛᱮ ᱞᱮᱠᱟ ᱵᱮᱱ ᱢᱟᱱᱟᱣ ᱠᱚ ᱛᱟᱦᱮᱱᱟ, ᱦᱤᱱᱫᱩ ᱵᱚᱭᱦᱟ ᱥᱟᱞᱟᱜ ᱜᱮ ᱟᱵᱮᱱ ᱫᱚ ᱵᱷᱟᱭᱪᱟᱨᱟ ᱱᱤᱵᱷᱟᱣ ᱥᱟᱱᱟᱭᱮᱫ ᱵᱮᱱᱟ᱾ ᱟᱨ ᱡᱩᱫᱤ ᱟᱵᱮᱱ ᱦᱤᱱᱫᱩ ᱵᱚᱭᱦᱟ ᱥᱟᱞᱟᱜ ᱜᱮ ᱵᱷᱟᱭᱪᱟᱨᱟ ᱱᱤᱵᱷᱟᱣ ᱥᱟᱱᱟᱭᱮᱫ ᱵᱮᱱᱟ, ᱛᱚ ᱪᱮᱠᱟ ᱠᱟᱛᱮ ᱵᱮᱱ ᱢᱮᱱᱫᱟ ᱟᱹᱞᱤᱧ ᱫᱚ ᱥᱟᱱᱟᱢ ᱫᱷᱚᱨᱚᱢ ᱞᱤᱧ ᱤᱡᱽᱡᱚᱛ ᱛᱟᱦᱮᱱᱟ, ᱥᱟᱱᱟᱢ ᱫᱷᱚᱨᱚᱢ ᱞᱤᱧ ᱢᱟᱱᱚᱛ ᱛᱟᱦᱮᱱᱟ? ᱱᱚᱣᱟ ᱫᱚ ᱢᱟᱱᱚᱛ ᱨᱮᱱᱟᱜ ᱠᱟᱛᱷᱟ ᱫᱚ ᱚᱱᱟᱛᱮ ᱟᱵᱮᱱᱟᱜ ᱫᱚ ᱵᱟᱝ ᱞᱮᱠᱷᱟᱜ ᱠᱟᱱᱟ᱾ ᱡᱩᱫᱤ ᱢᱟᱱᱚᱛ ᱨᱮᱱᱟᱜ ᱠᱟᱛᱷᱟ ᱞᱮᱠᱷᱟᱜᱼᱟ, ᱛᱚᱵᱮ ᱟᱵᱮᱱ ᱫᱚ ᱥᱟᱱᱟᱢ ᱫᱷᱚᱨᱚᱢ ᱜᱮ ᱢᱟᱱᱟᱣ ᱦᱩᱭᱩᱜ ᱛᱟᱵᱮᱱᱟ᱾ ᱤᱧ ᱢᱟ ᱞᱟᱦᱟᱨᱤᱧ ᱢᱮᱱ ᱠᱮᱜᱼᱟ ᱡᱮ ᱢᱟᱱᱚᱛ ᱥᱮ ᱥᱚᱱᱢᱟᱱ ᱮᱢ ᱫᱚ ᱩᱱᱠᱩ ᱛᱟᱞᱟᱨᱮᱢ ᱵᱚᱞᱚᱜᱼᱟ ᱥᱮ ᱩᱱᱠᱩᱣᱟᱜ ᱯᱚᱨᱚᱵᱽ ᱮᱢ ᱢᱟᱱᱟᱣᱟ, ᱚᱱᱟ ᱛᱮᱫᱚ ᱥᱚᱱᱢᱟᱱ ᱫᱚ ᱵᱟᱝ ᱫᱚᱨᱠᱟᱨᱚᱜ ᱠᱟᱱᱟ᱾ ᱚᱱᱮ ᱚᱱᱠᱟ ᱯᱚᱨᱚᱵᱽ ᱢᱟᱱᱟᱣ ᱠᱟᱛᱮ ᱫᱚ ᱵᱤᱪ ᱠᱚᱢ ᱟᱢ ᱚᱱᱟ ᱥᱟᱨᱦᱟᱣ ᱛᱟᱠᱚ ᱢᱮ, ᱚᱱᱟ ᱛᱮᱜᱮ ᱥᱚᱱᱢᱟᱱ ᱫᱚ ᱞᱮᱠᱷᱟᱭᱮᱱᱟ᱾ ᱦᱮᱸ, ᱟᱨ ᱡᱩᱫᱤ ᱟᱵᱮᱱ ᱵᱮᱱ ᱢᱮᱱᱮᱫᱼᱟ ᱡᱮ ᱢᱟᱱᱟᱣ ᱠᱟᱛᱮ ᱜᱮ ᱥᱚᱱᱢᱟᱱ ᱮᱢ ᱦᱩᱭᱩᱜᱼᱟ, ᱡᱮ ᱩᱱᱤᱭᱟᱜ ᱫᱤᱯᱟᱵᱚᱞᱤ ᱢᱟᱱᱟᱣ ᱢᱮ, ᱫᱩᱨᱜᱟ ᱯᱩᱡᱟ ᱢᱟᱱᱟᱣ ᱢᱮ, ᱩᱱᱠᱩᱣᱟᱜ ᱢᱚᱱᱫᱤᱨ ᱨᱮ ᱪᱟᱞᱟᱜ ᱢᱮ, ᱵᱚᱸᱜᱟ ᱵᱩᱨᱩᱭ ᱢᱮ, ᱛᱚᱵᱮ ᱜᱮ ᱚᱱᱟ ᱜᱮ ᱥᱚᱱᱢᱟᱱ ᱞᱮᱠᱷᱟᱜᱼᱟ, ᱛᱚᱵᱮ ᱟᱵᱮᱱ ᱫᱚ ᱢᱩᱥᱞᱤᱢ ᱠᱚᱫᱚ ᱵᱟᱵᱮᱱ ᱥᱚᱱᱢᱟᱱᱮᱫ ᱠᱚᱣᱟ, ᱢᱩᱥᱞᱤᱢ ᱠᱚᱣᱟᱜ ᱫᱷᱚᱨᱚᱢ ᱫᱚ ᱵᱟᱵᱮᱱ ᱥᱚᱱᱢᱟᱱ ᱮᱫᱟ, ᱤᱥᱞᱟᱢ ᱫᱷᱚᱨᱚᱢ ᱫᱚ, ᱤᱥᱞᱟᱢ, ᱚᱱᱟ ᱨᱮᱱᱟᱜ ᱢᱚᱛᱞᱚᱵ᱾ ᱪᱮᱫᱟᱜ ᱥᱮ ᱟᱵᱮᱱ ᱢᱟ ᱛᱤᱥ ᱦᱚᱸ ᱢᱩᱥᱞᱤᱢ ᱠᱚᱣᱟᱜ ᱢᱚᱥᱡᱤᱫ ᱨᱮᱢᱟ ᱵᱟᱵᱮᱱ ᱪᱟᱞᱟᱣ ᱟᱠᱟᱱ, ᱛᱤᱥ ᱦᱚᱸ ᱵᱟᱵᱮᱱ ᱯᱳᱥᱴ ᱟᱠᱟᱫᱟ ᱡᱮ ᱟᱹᱞᱤᱧ ᱢᱚᱥᱡᱤᱫ ᱨᱮᱞᱤᱧ ᱢᱟᱱᱟᱣᱮᱫᱼᱟ᱾ ᱛᱚ ᱚᱱᱟ ᱤᱭᱟᱹᱛᱮ ᱡᱩᱫᱤ ᱟᱵᱮᱱ ᱠᱷᱟᱹᱴᱤ ᱜᱮ ᱱᱚᱣᱟ ᱥᱟᱹᱨᱤ ᱜᱮᱵᱮᱱ ᱢᱮᱱᱫᱟ ᱡᱮ ᱟᱹᱞᱤᱧ ᱥᱟᱱᱟᱢ ᱫᱷᱚᱨᱚᱢ ᱞᱤᱧ ᱢᱟᱱᱟᱣ ᱛᱟᱦᱮᱱᱟ, ᱥᱟᱱᱟᱢ ᱫᱷᱚᱨᱚᱢ ᱥᱚᱱᱢᱟᱱ ᱞᱤᱧ ᱮᱢᱚᱜ ᱛᱟᱦᱮᱱᱟ, ᱟᱨ ᱥᱚᱱᱢᱟᱱ ᱮᱢᱚᱜ ᱞᱟᱹᱜᱤᱫ ᱩᱱᱠᱩᱣᱟᱜ ᱯᱚᱨᱚᱵᱽ ᱢᱟᱱᱟᱣ ᱛᱮᱜᱮ ᱦᱩᱭᱩᱜᱼᱟ, ᱛᱟᱦᱚᱞᱮ ᱟᱹᱵᱤᱱ ᱟᱞᱮ ᱞᱮ ᱧᱮᱞ ᱵᱮᱱᱟ ᱡᱮ ᱪᱮᱫ ᱞᱮᱠᱟ ᱟᱹᱵᱤᱱ ᱵᱮᱱ ᱫᱟᱲᱮᱭᱟᱜ ᱠᱟᱱᱟ ᱥᱮ ᱵᱟᱝ᱾ ᱡᱮ ᱱᱤᱛᱚᱜ ᱦᱟᱸᱜ ᱟᱨᱦᱚᱸ ᱢᱩᱥᱞᱤᱢ ᱠᱚᱣᱟᱜ ᱯᱚᱨᱚᱵᱽ ᱥᱮᱴᱮᱨᱚᱜ ᱠᱟᱱᱟ, ᱡᱮ ᱚᱱᱟ ᱯᱚᱨᱚᱵᱽ ᱨᱮ ᱚᱸᱰᱮ ᱵᱮᱱ ᱥᱟᱹᱢᱤᱞᱚᱜ ᱠᱟᱱᱟ ᱥᱮ ᱵᱟᱝ, ᱚᱱᱟ ᱢᱚᱥᱡᱤᱫ ᱨᱮ ᱢᱟᱨᱥᱟᱞ ᱫᱟ ᱱᱟᱢᱟᱡᱽ ᱮ ᱯᱟᱲᱦᱟᱣᱮᱫᱼᱟ ᱥᱮ ᱵᱟᱝ᱾ ᱡᱩᱫᱤ ᱢᱚᱥᱡᱤᱫ ᱨᱮ ᱢᱟᱨᱥᱟᱞ ᱫᱟ ᱱᱟᱢᱟᱡᱽ ᱵᱟᱭ ᱯᱟᱲᱦᱟᱣ ᱞᱮᱜᱼᱟ, ᱱᱟᱢᱟᱡᱽ ᱯᱟᱲᱦᱟᱣ ᱛᱩᱞᱩᱡ ᱵᱟᱭ ᱯᱷᱳᱴᱳ ᱞᱮᱱᱟ ᱟᱨ ᱵᱟᱭ ᱯᱳᱥᱴ ᱞᱮᱫᱟ, ᱛᱚᱵᱮ ᱱᱤᱭᱟᱹ ᱫᱚ ᱱᱤᱦᱟᱹᱛ ᱜᱮ ᱵᱩᱡᱷᱟᱹᱣ ᱛᱟᱵᱚᱱ ᱯᱮ ᱵᱚᱭᱦᱟ ᱠᱚ, ᱡᱮ ᱱᱩᱠᱤᱱ ᱫᱚ ᱚᱱᱟ ᱠᱤᱱ ᱰᱷᱚᱝ ᱮᱜᱼᱟ ᱡᱮ ᱟᱹᱞᱤᱧ ᱫᱚ ᱡᱮ ᱫᱷᱚᱨᱚᱢ ᱞᱤᱧ ᱥᱚᱱᱢᱟᱱ, ᱥᱟᱱᱟᱢ ᱫᱷᱚᱨᱚᱢ ᱞᱤᱧ ᱥᱚᱱᱢᱟᱱ ᱛᱟᱦᱮᱱᱟ᱾ ᱚᱱᱟᱛᱮ ᱵᱩᱡᱷᱟᱹᱣ ᱯᱮ, ᱡᱩᱫᱤ ᱩᱱᱤ ᱵᱟᱭ ᱯᱳᱥᱴ ᱞᱮᱫᱟ, ᱛᱚ ᱵᱩᱡᱷᱟᱹᱣ ᱯᱮ ᱡᱮ ᱥᱟᱱᱟᱢ ᱫᱷᱚᱨᱚᱢ ᱫᱚ ᱵᱟᱭ ᱥᱚᱱᱢᱟᱱ ᱛᱟᱦᱮᱱᱟ ᱩᱱᱤ ᱫᱚ᱾ ᱩᱱᱠᱤᱱ ᱫᱚ ᱦᱤᱱᱫᱩ ᱫᱷᱚᱨᱚᱢ ᱨᱮᱱ ᱵᱷᱚᱠᱛᱚ ᱠᱟᱱᱟ ᱠᱤᱱ᱾ ᱦᱤᱱᱫᱩ ᱫᱷᱚᱨᱚᱢ ᱨᱮᱱᱟᱜ ᱯᱚᱨᱚᱵᱽ ᱩᱱᱠᱤᱱ ᱢᱟᱱᱟᱣ ᱥᱟᱱᱟᱭᱮᱫ ᱠᱤᱱᱟ, ᱚᱱᱟ ᱠᱤᱱ ᱢᱟᱱᱟᱣ ᱛᱟᱦᱮᱱᱟ᱾ ᱩᱱᱠᱤᱱ ᱫᱚ ᱡᱟᱦᱟᱱ ᱵᱷᱟᱭᱪᱟᱨᱟ ᱫᱚ ᱵᱟᱹᱠᱤᱱ ᱱᱮᱵᱷᱟᱣ ᱫᱟ᱾ ᱤᱧ ᱢᱮᱱᱟ, ᱵᱷᱟᱭᱪᱟᱨᱟ ᱡᱩᱫᱤᱢ ᱱᱮᱵᱷᱟᱣᱟ, ᱛᱚ ᱵᱟᱱᱟ ᱦᱚᱲ ᱵᱟᱨ ᱟᱠᱷᱟ, ᱵᱟᱨ ᱦᱚᱲ ᱢᱮᱱᱟᱜ ᱠᱤᱱᱟ, ᱵᱟᱱᱟ ᱦᱚᱲ ᱥᱟᱞᱟᱜ ᱮᱢ ᱠᱚᱠᱮᱜᱼᱟ, ᱚᱱᱟ ᱜᱮᱛᱚ ᱵᱷᱟᱭᱪᱟᱨᱟ ᱫᱚᱠᱚ ᱢᱮᱛᱟᱜᱼᱟ᱾ ᱦᱟᱹᱱᱤ ᱥᱟᱞᱟᱜ ᱦᱚᱸ ᱠᱚᱠᱮᱜ ᱢᱮ, ᱱᱟᱹᱭ ᱥᱟᱞᱟᱜ ᱦᱚᱸ᱾ ᱟᱢ ᱫᱚ ᱱᱩᱭ ᱥᱟᱞᱟᱜ ᱫᱚᱢ ᱠᱚᱠᱮᱜᱼᱟ, ᱱᱟᱹᱭ ᱥᱟᱞᱟᱜ ᱫᱚ ᱵᱟᱢ ᱠᱚᱠᱮᱜᱼᱟ, ᱛᱚ ᱪᱮᱫ ᱞᱮᱠᱟ ᱵᱷᱟᱭᱪᱟᱨᱟ ᱱᱮᱵᱷᱟᱣ ᱫᱚ ᱦᱩᱭᱱᱟ? ᱟᱢ ᱢᱟᱢ ᱯᱚᱪᱷᱯᱟᱛᱮᱫ ᱡᱮ ᱢᱤᱫ ᱥᱮᱱᱮᱢ ᱪᱟᱞᱟᱜ ᱠᱟᱱᱟ, ᱟᱢ ᱢᱟ ᱢᱤᱫ ᱥᱮᱱᱚᱜ ᱠᱟᱱᱟᱢ ᱟᱢ᱾ ᱵᱟᱱᱟᱨ ᱥᱮᱱ ᱴᱷᱤᱠᱮᱢ ᱛᱤᱢ ᱞᱟᱜᱟᱣᱟ ᱛᱚᱵᱮ ᱛᱚ, ᱵᱟᱱᱟᱨ ᱥᱮᱱᱮᱢ ᱠᱚᱠᱮ ᱠᱤᱱᱟ ᱛᱚᱵᱮ ᱛᱚ᱾ ᱛᱚ ᱢᱮᱱᱠᱷᱟᱱ ᱚᱱᱟ ᱫᱚ ᱟᱵᱮᱱ ᱫᱚ ᱵᱟᱵᱮᱱ ᱠᱚᱨᱟᱣᱮᱫᱼᱟ᱾ ᱤᱧ ᱡᱮ ᱱᱚᱣᱟ ᱯᱟᱞᱮᱧ ᱟᱱᱫᱟᱡᱮᱫ ᱟᱹᱧ ᱡᱮ ᱟᱵᱮᱱ ᱫᱚ ᱚᱱᱟ ᱢᱮᱱ ᱛᱮᱫᱚ ᱟᱵᱮᱱ ᱫᱚ ᱵᱟᱵᱮᱱ ᱪᱟᱞᱟᱣ ᱠᱟᱱᱟ ᱡᱮ ᱵᱷᱟᱭᱪᱟᱨᱟ ᱱᱤᱵᱷᱟᱱᱮ ᱠᱮ ᱞᱤᱭᱮ᱾ ᱵᱤᱪᱠᱚᱢ ᱚᱱᱟ ᱨᱮ ᱟᱵᱮᱱᱟᱜ ᱯᱟᱹᱛᱭᱟᱹᱣ ᱢᱮᱱᱟᱜᱼᱟ ᱟᱹᱰᱤ ᱡᱟᱹᱥᱛᱤ, ᱟᱨ ᱚᱱᱟ ᱟᱵᱮᱱ ᱢᱟᱱᱟᱣ ᱥᱟᱱᱟᱭᱮᱫ ᱵᱮᱱᱟ᱾ ᱛᱚ ᱡᱟᱹᱥᱛᱤ ᱫᱚ ᱵᱟᱹᱧ ᱢᱮᱱᱟ, ᱱᱤᱭᱟᱹᱜᱤᱧ ᱢᱮᱱᱟ ᱢᱩᱪᱟᱹᱫ ᱨᱮ ᱡᱮ ᱡᱩᱫᱤ ᱟᱵᱮᱱ ᱵᱮᱱ ᱢᱮᱱᱮᱫᱼᱟ ᱡᱮ ᱟᱹᱞᱤᱧ ᱡᱮ ᱵᱷᱟᱭᱪᱟᱨᱟ ᱞᱤᱧ ᱱᱤᱵᱷᱟᱣ ᱛᱟᱦᱮᱱᱟ, ᱥᱟᱱᱟᱢ ᱫᱷᱚᱨᱚᱢ ᱞᱤᱧ ᱤᱡᱽᱡᱚᱛ ᱛᱟᱦᱮᱱᱟ, ᱱᱚᱝᱠᱟ ᱢᱟᱱᱟᱣ ᱠᱟᱛᱮ, ᱛᱚᱵᱮ ᱟᱜᱽᱞᱟ ᱡᱟᱦᱟᱸ ᱛᱤᱥ ᱜᱮ ᱢᱩᱥᱞᱤᱢ ᱠᱚᱣᱟᱜ ᱯᱚᱨᱚᱵᱽ ᱦᱤᱡᱩᱜᱼᱟ, ᱩᱱᱨᱮ ᱟᱵᱮᱱᱟᱜ ᱯᱳᱥᱴ ᱦᱩᱭᱩᱜ ᱪᱟᱹᱭ, ᱱᱟᱢᱟᱡᱽ ᱯᱟᱲᱦᱟᱣ ᱞᱟᱹᱜᱤᱫ ᱛᱩᱞᱩᱡ ᱯᱳᱥᱴ ᱦᱩᱭᱩᱜ ᱪᱟᱹᱭ, ᱟᱨ ᱱᱩᱭ ᱫᱤᱫᱤ ᱦᱚᱸ ᱚᱸᱰᱮ ᱢᱚᱥᱡᱤᱫ ᱨᱮ ᱥᱮᱱ ᱠᱟᱛᱮ ᱥᱮ ᱩᱱᱠᱩ ᱥᱟᱶᱛᱮ ᱡᱚᱞᱦᱟ ᱠᱚ ᱥᱟᱶ, ᱢᱩᱥᱞᱤᱢ ᱠᱚ ᱥᱟᱶ ᱚᱸᱰᱮ ᱫᱮᱠᱷᱟᱜ ᱪᱮ, ᱡᱟᱦᱟᱸ ᱴᱷᱮᱡ ᱩᱱᱠᱩ ᱠᱚ ᱯᱚᱨᱚᱵᱽ ᱠᱚ ᱢᱟᱱᱟᱣ ᱮᱫᱟ᱾ ᱚᱱᱟ ᱥᱟᱶᱛᱮ ᱡᱮᱱ ᱫᱷᱚᱨᱚᱢ ᱨᱮᱱ ᱡᱟᱦᱟᱸ ᱴᱷᱮᱡ ᱢᱮᱱᱟᱜ ᱠᱚᱣᱟ, ᱚᱸᱰᱮ ᱦᱚᱸ ᱟᱵᱮᱱ ᱫᱮᱠᱷᱟᱜ ᱪᱮ᱾ ᱚᱱᱟ ᱥᱟᱶᱛᱮ ᱵᱳᱫᱷ ᱫᱷᱚᱨᱚᱢ ᱨᱮᱱ ᱡᱟᱦᱟᱸ ᱢᱮᱱᱟᱜ ᱠᱚᱣᱟ, ᱚᱸᱰᱮ ᱦᱚᱸ ᱟᱵᱮᱱ ᱫᱮᱠᱷᱟᱜ ᱪᱮ᱾ ᱤᱥᱟᱭ ᱫᱷᱚᱨᱚᱢ ᱨᱮᱱ ᱢᱮᱱᱟᱜ ᱠᱚᱣᱟ, ᱚᱸᱰᱮ ᱦᱚᱸ ᱟᱵᱮᱱ ᱫᱮᱠᱷᱟᱜ ᱪᱮ᱾ ᱛᱚᱵᱮ ᱛᱚᱵᱮᱱ ᱞᱮᱠᱷᱟᱜᱼᱟ ᱡᱮ ᱥᱟᱱᱟᱢ ᱫᱷᱚᱨᱚᱢ ᱵᱮᱱ ᱢᱟᱱᱟᱣ, ᱤᱡᱽᱡᱚᱛ ᱮᱫᱟ, ᱥᱚᱱᱢᱟᱱ ᱮᱫᱟ᱾ ᱟᱨ ᱵᱟᱠᱷᱟᱡ ᱢᱟ ᱤᱧ ᱢᱟ ᱱᱚᱣᱟᱧ ᱢᱮᱱ ᱡᱮ ᱡᱟᱦᱟᱸᱭ ᱫᱷᱚᱨᱚᱢ ᱥᱚᱱᱢᱟᱱ ᱮᱢ ᱞᱟᱹᱜᱤᱫ ᱫᱚ ᱱᱚᱣᱟ ᱫᱚ ᱡᱟᱹᱨᱩᱲ ᱵᱟᱹᱱᱩᱜᱼᱟ ᱡᱮ ᱩᱱᱠᱩᱣᱟᱜ ᱯᱚᱨᱚᱵᱽ ᱢᱟᱱᱟᱣ ᱢᱮ᱾ ᱵᱤᱪᱠᱚᱢ ᱩᱱᱤ ᱥᱟᱨᱦᱟᱣᱮ ᱢᱮ, ᱢᱮᱱ ᱢᱮ ᱡᱮ ᱩᱱᱠᱩ ᱟᱯᱮᱭᱟᱜ ᱫᱷᱚᱨᱚᱢ ᱦᱚᱸ ᱱᱟᱯᱟᱭ ᱜᱮᱭᱟ, ᱡᱟᱦᱟᱸ ᱠᱚᱨᱮ ᱨᱚᱲ ᱵᱟᱲᱟᱭ ᱢᱮ, ᱤᱱᱟᱹ ᱛᱮᱜᱮ ᱥᱚᱱᱢᱟᱱ ᱫᱚ ᱞᱮᱠᱷᱟᱜᱼᱟ᱾ ᱟᱨ ᱫᱚᱥᱟᱨ ᱠᱟᱛᱷᱟ ᱱᱚᱣᱟ ᱦᱩᱭᱩᱜ ᱠᱟᱱᱟ, ᱤᱧ ᱫᱚ ᱦᱟᱸᱜ ᱵᱟᱹᱧ ᱧᱮᱞ ᱟᱠᱟᱫᱟ, ᱵᱟᱹᱧ ᱪᱮᱠ ᱟᱠᱟᱫᱼᱟ ᱯᱷᱮᱥᱵᱩᱠ ᱠᱚ ᱥᱮ ᱦᱳᱣᱟᱴᱥᱮᱯ ᱠᱚ ᱥᱮ ᱱᱚᱣᱟ ᱡᱟᱦᱟᱸ ᱤᱭᱩᱴᱤᱭᱩᱵᱽ ᱠᱚ, ᱚᱱᱟ ᱠᱚ ᱵᱟᱹᱧ ᱪᱮᱠ ᱟᱠᱟᱫᱼᱟ, ᱢᱮᱱᱠᱷᱟᱱ ᱤᱧ ᱱᱚᱣᱟ ᱟᱱᱫᱟᱡᱟᱧ ᱞᱟᱜᱟᱣᱮᱫᱼᱟ, ᱯᱟᱞᱮ ᱟᱵᱮᱱ ᱵᱟᱦᱟ ᱥᱚᱦᱨᱟᱭ ᱠᱚᱨᱮ, ᱡᱟᱦᱟᱸ ᱠᱚᱨᱮ ᱡᱟᱦᱮᱨ ᱛᱷᱟᱱ ᱠᱚᱨᱮ ᱥᱮ ᱢᱟᱹᱡᱷᱤ ᱛᱷᱟᱱ ᱠᱚᱨᱮ ᱵᱟᱵᱮᱱ ᱯᱳᱥᱴ ᱵᱟᱲᱟ ᱞᱮᱫᱼᱟ, ᱵᱟᱵᱮᱱ ᱯᱳᱥᱴ ᱵᱟᱲᱟ ᱞᱮᱫᱼᱟ ᱡᱮ ᱟᱹᱞᱤᱧ ᱫᱚ ᱢᱟᱹᱡᱷᱤ ᱛᱷᱟᱱ ᱞᱤᱧ ᱦᱮᱡ ᱟᱠᱟᱱᱟ ᱥᱮ ᱟᱹᱞᱤᱧ ᱫᱚ ᱡᱟᱦᱮᱨ ᱛᱷᱟᱱ ᱞᱤᱧ ᱦᱮᱡ ᱟᱠᱟᱱᱟ, ᱱᱚᱰᱮ ᱵᱟᱦᱟ ᱯᱚᱨᱚᱵᱽ ᱞᱮ ᱢᱟᱱᱟᱣᱮᱫᱼᱟ ᱥᱮ ᱥᱚᱦᱨᱟᱭ ᱯᱚᱨᱚᱵᱽ ᱞᱮ ᱢᱟᱱᱟᱣᱮᱫᱼᱟ, ᱮᱱᱮᱡ ᱠᱟᱱᱟᱞᱮ, ᱥᱮ ᱢᱟᱹᱡᱷᱤ ᱛᱷᱟᱱ ᱨᱮ ᱱᱟᱭᱠᱮ ᱥᱟᱶ ᱥᱮ ᱡᱟᱦᱮᱨ ᱛᱷᱟᱱ ᱨᱮ ᱱᱟᱭᱠᱮ ᱥᱟᱶ, ᱱᱚᱝᱠᱟ ᱵᱟᱵᱮᱱ ᱯᱳᱥᱴ ᱵᱟᱲᱟ ᱞᱮᱫᱼᱟ, ᱥᱮ ᱚᱸᱰᱮ ᱵᱚᱸᱜᱟ ᱛᱩᱞᱩᱡ, ᱡᱚᱦᱟᱨ ᱛᱩᱞᱩᱡ, ᱱᱚᱣᱟ ᱠᱚ ᱵᱟᱵᱮᱱ ᱯᱳᱥᱴ ᱵᱟᱲᱟ ᱞᱮᱫᱼᱟ᱾ ᱡᱩᱫᱤ ᱟᱵᱮᱱ ᱟᱵᱮᱱᱟᱜ ᱫᱷᱚᱨᱚᱢ ᱨᱮᱱᱟᱜ ᱟᱵᱮᱱ ᱵᱟᱵᱮᱱ ᱯᱳᱥᱴ ᱵᱟᱲᱟ ᱞᱮᱫᱼᱟ, ᱥᱮ ᱟᱵᱤᱱᱟᱜ, ᱢᱟᱱᱮ, ᱚᱱᱟ ᱨᱮᱱᱟᱜ ᱢᱚᱛᱞᱚᱵ ᱟᱵᱮᱱᱟᱜ ᱦᱩᱭᱩᱜ ᱠᱟᱱᱟ ᱡᱮ ᱟᱵᱮᱱ ᱫᱚ ᱟᱵᱤᱱᱟᱜ ᱫᱷᱚᱨᱚᱢ ᱜᱮ ᱵᱟᱵᱮᱱ ᱤᱡᱽᱡᱚᱛᱮᱜᱼᱟ᱾ ᱡᱚᱠᱷᱚᱱ ᱟᱵᱤᱱᱟᱜ ᱫᱷᱚᱨᱚᱢ ᱜᱮ ᱟᱵᱮᱱ ᱵᱟᱵᱮᱱ ᱤᱡᱽᱡᱚᱛᱮᱜᱼᱟ, ᱛᱚ ᱮᱴᱟᱜ ᱦᱚᱲᱟᱜ ᱫᱷᱚᱨᱚᱢ ᱪᱮᱫ ᱵᱮᱱ ᱤᱡᱽᱡᱚᱛᱟ? ᱢᱮᱱᱟᱠᱚ, ᱟᱯᱱᱟᱨ ᱨᱮᱱ ᱟᱭᱳ ᱡᱩᱫᱤ ᱟᱢ ᱵᱟᱢ ᱤᱡᱽᱡᱚᱛᱟᱭ ᱠᱟᱱᱟ, ᱩᱱᱤ ᱡᱩᱫᱤ ᱵᱟᱢ ᱫᱮᱵᱟ ᱥᱮᱵᱟᱭᱮᱫᱮ ᱠᱟᱱᱟ, ᱛᱚ ᱮᱴᱟᱜ ᱦᱚᱲ ᱨᱮᱱ ᱫᱮᱵᱟ ᱥᱮᱵᱟ ᱠᱟᱛᱮ ᱪᱮᱫ ᱯᱷᱟᱭᱫᱟ? ᱛᱚ ᱱᱚᱜᱼᱚ ᱱᱤᱭᱟᱹ ᱦᱚᱸ ᱢᱤᱫᱴᱮᱱ ᱠᱟᱱᱟ ᱡᱮ ᱡᱮᱛᱮ ᱠᱷᱚᱱ ᱢᱟᱲᱟᱝ ᱨᱮᱫᱚ ᱟᱯᱱᱟᱨᱟᱜ ᱢᱟᱱᱟᱣ ᱛᱩᱞᱩᱡ ᱯᱳᱥᱴ ᱫᱚᱨᱠᱟᱨ ᱠᱟᱱᱟ, ᱟᱯᱱᱟᱨᱟᱜ ᱢᱟᱱᱟᱣ ᱫᱚᱨᱠᱟᱨ ᱠᱟᱱᱟ, ᱛᱚᱵᱮ ᱜᱮ ᱮᱴᱟᱜ ᱦᱚᱲᱟᱜ ᱮᱢ ᱢᱟᱱᱟᱣᱟ, ᱛᱚᱵᱮ ᱜᱮ ᱟᱢᱟᱜ ᱯᱩᱱᱱᱚ ᱦᱩᱭᱩᱜᱼᱟ, ᱟᱨ ᱵᱟᱠᱷᱟᱡ ᱫᱚ ᱵᱟᱝ ᱦᱩᱭᱩᱜᱼᱟ᱾ ᱟᱢ ᱜᱚ ᱫᱚ ᱵᱟᱢ ᱧᱮᱞᱮᱭᱟ, ᱮᱴᱟᱜ ᱦᱚᱲ ᱨᱮᱱ ᱜᱚᱢ ᱧᱮᱞᱮᱭᱟ, ᱛᱚ ᱚᱱᱟ ᱛᱮᱫᱚ ᱯᱩᱱᱱᱚ ᱫᱚ ᱵᱟᱝ ᱦᱩᱭᱩᱜ ᱛᱟᱢᱟ, ᱥᱮ ᱟᱢᱟᱜ ᱫᱚ ᱡᱟᱦᱟᱱ ᱢᱚᱡᱽ ᱫᱚ ᱵᱟᱝ ᱦᱩᱭᱩᱜ ᱛᱟᱢᱟ᱾ ᱟᱨ ᱛᱮᱥᱟᱨ ᱠᱟᱛᱷᱟ ᱫᱚ ᱱᱚᱣᱟ ᱠᱟᱱᱟ, ᱟᱵᱮᱱ ᱡᱟᱦᱟᱸ ᱚᱸᱰᱮ ᱵᱮᱱ ᱢᱟᱱᱟᱣ ᱠᱮᱜᱼᱟ, ᱥᱤᱵᱨᱟᱛᱨᱤ ᱵᱮᱱ ᱢᱟᱱᱟᱣ ᱠᱮᱜᱼᱟ, ᱥᱤᱵ ᱯᱩᱡᱟᱹ ᱞᱟᱹᱜᱤᱫ ᱵᱮᱱ ᱪᱟᱞᱟᱣ ᱮᱱᱟ, ᱚᱸᱰᱮ ᱟᱵᱮᱱ ᱵᱮᱱ ᱪᱟᱞᱟᱣ ᱟᱠᱟᱱ ᱛᱟᱦᱮᱱᱟ ᱟᱵᱚᱣᱟᱜ ᱡᱟᱦᱟᱸ ᱟᱹᱫᱤᱵᱟᱹᱥᱤ ᱥᱟᱹᱲᱤ ᱟᱨ ᱫᱷᱩᱛᱤ ᱛᱮᱵᱮᱱ ᱪᱟᱞᱟᱣ ᱟᱠᱟᱱ ᱛᱟᱦᱮᱱᱟ᱾ ᱛᱚ ᱚᱱᱟ ᱛᱮᱫᱚ ᱪᱮᱫ ᱚᱸᱰᱮ ᱞᱮᱠᱷᱟᱜᱼᱟ? ᱚᱸᱰᱮ ᱩᱱᱠᱩ ᱠᱚ ᱵᱟᱰᱟᱭᱟ ᱡᱮ ᱱᱩᱠᱤᱱ ᱫᱚ ᱟᱹᱫᱤᱵᱟᱹᱥᱤ ᱠᱟᱱᱟ ᱠᱤᱱ, ᱚᱱᱟ ᱢᱟᱠᱚ ᱵᱟᱰᱟᱭ ᱜᱮ᱾ ᱟᱨ ᱟᱹᱫᱤᱵᱟᱹᱥᱤ ᱠᱟᱱ ᱨᱮᱦᱚᱸ ᱠᱤᱱ ᱩᱱᱠᱤᱱ ᱱᱚᱰᱮ ᱠᱤᱱ ᱵᱚᱸᱜᱟᱭᱮᱜᱼᱟ᱾ ᱛᱚ ᱚᱱᱟᱛᱮ ᱪᱮᱫ ᱠᱚ ᱢᱮᱱᱟ? ᱡᱮ ᱱᱩᱠᱩ ᱟᱹᱫᱤᱵᱟᱹᱥᱤ ᱦᱚᱸ ᱥᱤᱵ ᱵᱷᱚᱠᱛᱚ ᱠᱟᱱᱟ ᱠᱚ, ᱱᱩᱠᱩ ᱦᱚᱸ ᱥᱤᱵ ᱠᱚ ᱯᱩᱡᱟᱹᱭ ᱛᱟᱦᱮᱱᱟ, ᱱᱩᱠᱩ ᱦᱚᱸᱠᱚ ᱦᱤᱱᱫᱩ ᱠᱟᱱ ᱜᱮᱭᱟ᱾ ᱟᱵᱚ ᱥᱚᱢᱟᱡᱽ ᱨᱮᱱᱟᱜ ᱱᱚᱣᱟ ᱢᱮᱥᱮᱡᱽ ᱪᱟᱞᱟᱜᱼᱟ ᱥᱚᱨᱠᱟᱨ ᱴᱷᱮᱱ ᱦᱚᱸ ᱥᱮ ᱡᱮᱛᱮ ᱦᱚᱲ ᱴᱷᱮᱱ ᱜᱮ, ᱡᱮ ᱱᱩᱠᱩ ᱠᱚ ᱦᱤᱱᱫᱩ ᱠᱟᱱᱟ, ᱛᱚᱵᱮ ᱱᱩᱠᱩ ᱫᱚ ᱪᱮᱫᱟᱜ ᱫᱷᱚᱨᱚᱢ ᱠᱳᱰ ᱮᱢ ᱮᱢᱟ ᱠᱚᱣᱟ? ᱪᱮᱫᱟᱜ ᱥᱮ ᱩᱱᱟᱹᱜ ᱠᱳᱰ ᱮᱢ ᱨᱮᱱᱟᱜ ᱪᱮᱫ ᱫᱚᱨᱠᱟᱨ? ᱱᱩᱠᱩ ᱦᱤᱱᱫᱩ ᱫᱷᱚᱨᱚᱢ ᱠᱚ ᱢᱟᱱᱟᱣᱮᱫ ᱠᱷᱟᱡ᱾ ᱛᱚᱵᱮ ᱠᱟᱛᱷᱟ ᱫᱚ ᱱᱚᱣᱟ ᱜᱮ ᱛᱟᱦᱮᱸ ᱠᱟᱱᱟ, ᱡᱟᱦᱟᱸ ᱢᱟᱨᱥᱟᱞ ᱫᱟ ᱟᱨ ᱰᱚᱞᱤ ᱫᱤᱫᱤ ᱡᱟᱦᱟᱸ ᱥᱤᱵᱨᱟᱛᱨᱤ ᱯᱩᱡᱟᱹ ᱠᱤᱱ ᱢᱟᱱᱟᱣ ᱠᱮᱜᱼᱟ, ᱛᱚ ᱩᱱᱠᱤᱱ ᱡᱟᱦᱟᱸ ᱠᱤᱱ ᱞᱟᱹᱭ ᱦᱚᱪᱚᱭᱮᱜᱼᱟ, ᱛᱚ ᱩᱱᱠᱤᱱ ᱡᱚᱵᱟᱵ ᱮᱢᱟ ᱠᱤᱱ ᱞᱟᱹᱜᱤᱫ ᱥᱮ ᱩᱱᱠᱤᱱ ᱥᱚᱞᱦᱟ ᱮᱢᱟ ᱠᱤᱱ ᱞᱟᱹᱜᱤᱫ᱾ ᱛᱚ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ, ᱥᱟᱶᱛᱮ ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱟᱨ ᱩᱱᱠᱤᱱ ᱫᱷᱟᱹᱵᱤᱡ ᱱᱚᱣᱟ ᱵᱷᱤᱰᱤᱭᱳ ᱚᱠᱟ ᱞᱮᱠᱟᱛᱮ ᱥᱮᱴᱮᱨᱚᱜᱼᱟ, ᱚᱱᱟ ᱨᱮᱱᱟᱜ ᱩᱯᱟᱹᱭ ᱞᱟᱜᱟᱣ ᱛᱟᱵᱚᱱ ᱯᱮ᱾ ᱢᱟ ᱡᱚᱦᱟᱨ᱾